ᱡᱚᱦᱟᱨ ᱜᱮ, ᱤᱧ ᱫᱚ ᱠᱨᱤᱥᱱᱟ ᱢᱩᱨᱢᱩ᱾ ᱛᱤᱦᱤᱧ ᱫᱚ ᱫᱷᱟᱹᱨᱛᱤ ᱴᱩᱰᱟᱹᱝ ᱰᱟᱦᱟᱨ ᱥᱚᱯᱚᱨᱚᱰᱚ ᱞᱟᱹᱜᱤᱢ ᱪᱮᱠᱟᱢ ᱞᱟᱦᱟᱭ ᱡᱤᱵᱚᱱ ᱟᱢᱟᱜ, ᱱᱚᱣᱟ ᱥᱮᱨᱮᱧ ᱜᱮ ᱠᱤᱵᱳᱨᱰ ᱨᱮ ᱵᱟᱡᱟᱣ ᱪᱮᱫᱟᱵᱚᱱ᱾ ᱟᱨ ᱱᱚᱣᱟ ᱥᱮᱨᱮᱧ ᱫᱚ ᱟᱹᱰᱤ ᱥᱚᱦᱚᱡᱽ ᱜᱮᱭᱟ᱾ ᱡᱟᱦᱟᱸᱭ ᱠᱚ ᱡᱩᱫᱤ ᱦᱟᱨᱢᱳᱱᱤᱭᱟᱢ ᱥᱮ ᱠᱮᱥᱤᱭᱳ ᱡᱚᱴᱮᱫ ᱜᱮ ᱡᱩᱫᱤ ᱵᱟᱯᱮ ᱡᱚᱴᱮᱫ ᱞᱟᱜᱟᱣ ᱟᱠᱟᱫ ᱛᱤᱥ ᱦᱚᱸ, ᱡᱩᱫᱤ ᱩᱱᱠᱩ ᱠᱚᱦᱚᱸ ᱡᱩᱫᱤ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱯᱮ ᱧᱮᱞᱟ, ᱛᱚᱵᱮ ᱩᱱᱠᱩ ᱦᱚᱸᱯᱮ ᱪᱮᱫ ᱫᱟᱲᱮᱭᱟᱜᱼᱟ᱾ ᱟᱹᱰᱤ ᱟᱞᱜᱟ ᱜᱮᱭᱟ᱾ ᱟᱨ ᱮᱦᱚᱵ ᱢᱟᱲᱟᱝ ᱨᱮ ᱱᱤᱭᱟᱹᱜᱤᱧ ᱢᱮᱱᱟ, ᱡᱟᱦᱟᱸᱭ ᱠᱚ ᱤᱧᱟᱹᱜ ᱪᱮᱱᱮᱞ ᱵᱟᱯᱮ ᱥᱟᱵᱥᱠᱨᱟᱭᱤᱵ ᱠᱟᱫᱟ, ᱱᱟᱣᱟ ᱜᱮᱯᱮ ᱧᱮᱞᱮᱫ ᱠᱟᱱ, ᱪᱮᱱᱮᱞ ᱥᱟᱵᱥᱠᱨᱟᱭᱤᱵ ᱠᱟᱜ ᱯᱮ, ᱥᱟᱶᱛᱮ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱟᱨ ᱥᱟᱶᱛᱮ ᱠᱚᱢᱮᱱᱴ ᱦᱚᱸ ᱠᱚᱢᱮᱱᱴ ᱯᱮ᱾ ᱢᱟ ᱮᱱᱠᱷᱟᱱ ᱱᱤᱭᱟᱹ ᱠᱚ ᱢᱮᱱ ᱠᱟᱛᱮ ᱜᱮ ᱵᱷᱤᱰᱤᱭᱳ ᱵᱚᱱ ᱧᱮᱞ ᱞᱮᱜᱮ᱾ ᱱᱤᱭᱟᱹ ᱥᱮᱨᱮᱧ ᱮᱦᱚᱵ ᱨᱮ ᱢᱮᱱᱟᱜᱼᱟ, ᱫᱷᱟᱹᱨᱛᱤ ᱴᱩᱰᱟᱹᱝ ᱰᱟᱦᱟᱨ ᱥᱚᱯᱚᱨᱚᱰᱚ, ᱟᱜᱟᱢ ᱫᱚ ᱵᱟᱝ, ᱞᱮᱜᱮᱢ ᱪᱮᱠᱟᱢ ᱞᱟᱦᱟᱭ ᱡᱤᱵᱚᱱ ᱟᱢᱟᱜ᱾ ᱱᱤᱭᱟᱹ ᱜᱮᱵᱚᱱ ᱧᱮᱞ ᱞᱮᱜᱮ᱾ ᱛᱷᱚᱲᱟ ᱛᱷᱚᱲᱟ ᱜᱩᱱᱜᱩᱱᱟᱹᱣ ᱧᱚᱜ ᱠᱟᱛᱮ ᱤᱧ ᱟᱸᱡᱚᱢ ᱦᱚᱪᱚᱭᱮᱫ ᱵᱚᱱᱟᱹᱧ᱾ ᱫᱷᱟᱹᱨᱛᱤ ᱴᱩᱰᱟᱹᱝ ᱰᱟᱦᱟᱨ ᱥᱚᱯᱚᱨᱚᱰᱚ, ᱟᱜᱟᱢ ᱪᱮᱠᱟᱢ ᱞᱟᱦᱟᱭ ᱡᱤᱵᱚᱱ ᱟᱢᱟᱜ᱾ ᱫᱷᱟᱹᱨᱛᱤ ᱴᱩᱰᱟᱹᱝ ᱰᱟᱦᱟᱨ ᱥᱚᱯᱚᱨᱚᱰᱚ, ᱟᱜᱟᱢ ᱪᱮᱠᱟᱢ ᱞᱟᱦᱟᱭ ᱡᱤᱵᱚᱱ ᱟᱢᱟᱜ᱾ ᱨᱤᱛᱩ ᱪᱟᱞᱟᱜ ᱠᱟᱱ ᱡᱟᱜᱟ ᱡᱚᱢᱤ, ᱱᱤᱞᱟᱹᱢ ᱪᱟᱵᱟᱜ ᱠᱟᱱ ᱡᱟᱹᱛᱤ ᱫᱷᱚᱨᱚᱢ, ᱦᱟᱭ ᱨᱮ ᱥᱚᱨᱚᱥ ᱥᱚᱢᱟᱡᱽ ᱰᱚᱵᱚᱞ ᱰᱚᱵᱚᱞ᱾ ᱱᱤᱭᱟᱹ ᱜᱮ ᱯᱨᱚᱛᱷᱚᱢ ᱞᱟᱭᱤᱱ ᱢᱮᱱᱟᱜᱼᱟ ᱥᱮᱨᱮᱧ ᱨᱮᱭᱟᱜ, ᱫᱷᱟᱹᱨᱛᱤ ᱴᱩᱰᱟᱹᱝ ᱰᱟᱦᱟᱨ ᱥᱚᱯᱚᱨᱚᱰᱚ᱾ ᱱᱤᱭᱟᱹ ᱜᱮᱵᱚᱱ ᱧᱮᱞ ᱞᱮᱜᱮ᱾ ᱱᱤᱭᱟᱹ ᱫᱚ ᱟᱵᱚ ᱯᱚᱱᱭᱟ ᱥᱮᱴ ᱵᱚᱱ ᱦᱟᱛᱟ, ᱢᱤᱫᱴᱮᱱ, ᱵᱟᱨᱭᱟ, ᱯᱮᱭᱟ, ᱯᱚᱱᱭᱟ ᱥᱠᱮᱞ ᱥᱮᱴ ᱵᱚᱱ ᱦᱟᱛᱟ᱾ ᱱᱤᱭᱟᱹ ᱠᱚ ᱯᱚᱱᱭᱟ ᱛᱮ ᱮᱦᱚᱵ ᱨᱮ ᱢᱮᱱᱟᱜᱼᱟ ᱫᱷᱟᱹᱨᱛᱤ᱾ ᱫᱷᱟᱹᱨᱛᱤ ᱚᱠᱟ ᱥᱠᱮᱞ ᱛᱮ ᱧᱩᱢᱩᱜᱼᱟ, ᱚᱱᱟ ᱜᱮᱵᱚᱱ ᱧᱮᱞ ᱞᱮᱜᱮ᱾ ᱱᱚᱣᱟ ᱫᱚ 1 ᱠᱟᱱᱟ, ᱱᱚᱣᱟ ᱫᱚ 2, ᱱᱚᱣᱟ ᱫᱚ 3, ᱱᱚᱣᱟ 4᱾ ᱱᱚᱣᱟ 1 ᱢᱤᱫ ᱫᱷᱚᱢ ᱞᱤᱱ ᱠᱟᱛᱮ 2 ᱨᱮᱵᱚᱱ ᱪᱟᱞᱟᱜᱼᱟ, ᱟᱵᱟᱨ ᱢᱤᱫ ᱫᱷᱚᱢ 2 ᱵᱚᱱ ᱚᱛᱟᱭᱟ, 2 ᱵᱟᱨ ᱫᱷᱚᱢ᱾ ᱧᱮᱞ ᱯᱮ ᱪᱮᱫ ᱞᱮᱠᱟ ᱵᱟᱹᱭ ᱛᱤᱧ ᱞᱟᱹᱭᱫᱟ᱾ ᱦᱩᱭᱱᱟ ᱱᱤᱭᱟᱹ ᱜᱮ ᱫᱷᱟᱹᱨᱛᱤ, ᱥᱯᱤᱰ ᱛᱮᱧ ᱞᱟᱹᱭ ᱞᱮᱠᱷᱟᱡ᱾ ᱱᱤᱛᱚᱜ ᱵᱚᱱ ᱧᱮᱞᱟ ᱴᱩᱰᱟᱹᱝ ᱰᱟᱦᱟᱨ᱾ ᱴᱩᱰᱟᱹᱝ ᱰᱟᱦᱟᱨ ᱡᱩᱫᱤ ᱟᱵᱚ ᱵᱚᱱ ᱧᱩᱢ ᱨᱟᱠᱟᱵ ᱦᱚᱪᱚᱭᱟ, ᱛᱟᱦᱚᱞᱮ ᱫᱚ 2 ᱟᱨ ᱢᱤᱫ ᱫᱷᱚᱢ 2 ᱠᱟᱛᱮ 4, 3, ᱟᱨ ᱮᱠᱫᱚᱢ 3, ᱟᱵᱟᱨ 2᱾ ᱧᱮᱞ ᱯᱮ ᱦᱟᱸᱜ, ᱢᱤᱫ ᱜᱚᱴᱮᱡ ᱫᱚᱧ ᱞᱟᱹᱭᱫᱟ᱾ ᱴᱩᱰᱩᱝ ᱰᱟᱦᱟᱨ, ᱴᱩᱰᱩᱝ ᱰᱟᱦᱟᱨ᱾ ᱱᱚᱰᱮ ᱵᱚᱱ ᱧᱮᱞ ᱠᱮᱫᱟ ᱫᱷᱟᱹᱨᱛᱤ ᱴᱩᱰᱩᱝ ᱰᱟᱦᱟᱨ᱾ ᱥᱚᱯᱚᱨᱚ ᱫᱚ ᱤᱱᱟᱹ ᱢᱤᱫᱴᱮᱡ ᱛᱮᱜᱮ ᱯᱩᱱ ᱫᱷᱟᱣ ᱵᱚᱞᱚᱭᱮᱱᱟ, ᱪᱩᱜᱩᱲ ᱪᱩᱜᱩᱲ᱾ ᱥᱚᱯᱚᱨᱚ ᱫᱚ ᱜᱚᱴᱟ ᱵᱚᱱ ᱧᱮᱞ ᱠᱟᱜ ᱞᱮᱜᱮ ᱱᱤᱭᱟᱹ ᱞᱟᱭᱤᱱ᱾ ᱫᱷᱟᱹᱨᱛᱤ ᱴᱩᱰᱩᱝ ᱰᱟᱦᱟᱨ ᱥᱚᱯᱚᱨᱚ ᱫᱚ ᱟᱜᱟᱢ ᱪᱤᱠᱟᱢ ᱞᱟᱦᱟᱭ ᱡᱤᱵᱚᱱ ᱟᱢᱟᱜ᱾ ᱵᱟᱨ ᱫᱷᱚᱢ ᱢᱮᱱᱟᱜᱼᱟ, ᱢᱤᱫ ᱫᱷᱚᱢ ᱜᱤᱧ ᱞᱟᱹᱭ ᱠᱮᱫᱟ, ᱢᱤᱫ ᱫᱷᱚᱢ ᱤᱧ ᱞᱟᱹᱭ ᱟᱵᱚᱱᱟ᱾ ᱫᱷᱟᱹᱨᱛᱤ ᱴᱩᱰᱟᱹᱝ ᱰᱟᱦᱟᱨ ᱥᱚᱯᱚᱨᱚᱰᱚ, ᱟᱜᱟᱢ ᱪᱤᱠᱟ, ᱟᱜᱟᱢ ᱫᱚ ᱵᱟᱝ, ᱞᱮᱜᱮᱢ ᱪᱤᱠᱟᱢ ᱞᱟᱦᱟᱭ ᱡᱤᱵᱚᱱ ᱟᱢᱟᱜ᱾ ᱱᱤᱭᱟᱹ ᱵᱟᱨᱭᱟ ᱞᱟᱭᱤᱱ ᱥᱮᱨᱮᱧ ᱢᱤᱫ ᱜᱮ ᱵᱟᱡᱟᱜᱼᱟ᱾ ᱟᱨ ᱱᱚᱜᱼᱚᱭ ᱯᱮ ᱧᱮᱞ ᱠᱮᱫ, ᱢᱤᱫ ᱜᱮ ᱵᱟᱡᱟᱣᱱᱟ᱾ ᱞᱮᱜᱮᱢ ᱪᱤᱠᱟᱢ ᱞᱟᱦᱟᱭ ᱡᱤᱵᱚᱱ ᱟᱢᱟᱜ, ᱚᱱᱟ ᱨᱮ ᱦᱟᱸᱜ ᱢᱩᱪᱟᱹᱫ ᱵᱟᱨ ᱨᱮᱫᱚ ᱦᱟᱸᱜ ᱪᱮᱫ ᱞᱮᱠᱟ ᱦᱩᱭᱩᱜᱼᱟ, ᱚᱱᱟᱜᱮ ᱧᱮᱞ ᱯᱮ ᱦᱟᱸᱜ᱾ ᱱᱚᱝᱠᱟ ᱦᱩᱭᱩᱜᱼᱟ᱾ ᱞᱮᱜᱮᱢ ᱪᱤᱠᱟᱢ ᱞᱟᱦᱟᱭ᱾ ᱱᱚᱰᱮ ᱫᱚ ᱞᱟᱹᱭ ᱠᱮᱜ ᱟᱹᱧ, ᱮᱠᱮᱭ ᱜᱮᱭᱟ᱾ ᱤᱱᱟᱹ ᱠᱟᱛᱮ ᱫᱚ ᱦᱟᱸᱜ ᱡᱤᱵᱚᱱ ᱟᱢᱟᱜ, ᱱᱚᱣᱟ ᱫᱚ ᱢᱤᱫᱴᱮᱱ, ᱵᱟᱨᱭᱟ, ᱯᱮᱭᱟ, ᱯᱚᱱᱭᱟ᱾ ᱱᱚᱣᱟ ᱯᱚᱱᱭᱟ ᱡᱚᱡᱚᱢ ᱟᱲᱮ ᱠᱷᱚᱱ ᱞᱮᱸᱜᱟ ᱟᱲᱮ ᱵᱚᱱ ᱤᱫᱤᱭᱟ, ᱱᱤᱝᱠᱟ᱾ ᱟᱨ ᱫᱚᱢᱮ ᱞᱟᱹᱭ ᱟᱵᱚᱱ ᱠᱟᱱᱟ ᱢᱤᱫ ᱠᱟᱹᱴᱩᱵ ᱛᱮ, ᱦᱮᱸ᱾ ᱱᱚᱣᱟ ᱦᱩᱭᱱᱟ ᱫᱷᱟᱹᱨᱛᱤ ᱴᱩᱰᱟᱹᱝ ᱰᱟᱦᱟᱨ ᱥᱚᱯᱚᱨᱚᱰᱚ, ᱞᱮᱜᱮᱢ ᱪᱮᱠᱟᱢ ᱞᱟᱦᱟᱭ ᱡᱤᱵᱚᱱ ᱟᱢᱟᱜ᱾ ᱤᱱᱟᱹ ᱠᱟᱛᱮ ᱟᱨ ᱢᱤᱫ ᱫᱷᱟᱣ ᱢᱮᱱᱟᱜᱼᱟ ᱫᱷᱟᱹᱨᱛᱤ ᱴᱩᱰᱟᱹᱝ ᱰᱟᱦᱟᱨ ᱥᱚᱯᱚᱨᱚᱰᱚ᱾ ᱤᱱᱟᱹ ᱠᱟᱛᱮ ᱡᱮᱴᱟᱧ ᱞᱟᱹᱭ ᱠᱮᱫ, ᱱᱚᱣᱟ ᱠᱚ ᱪᱟᱞᱟᱜᱼᱟ᱾ ᱱᱤᱛᱚᱜ ᱚᱱᱟ ᱦᱤᱡᱩᱜᱼᱟ, ᱞᱮᱜᱮᱢ ᱪᱮᱠᱟᱢ ᱞᱟᱦᱟᱭ ᱡᱤᱵᱚᱱ ᱟᱢᱟᱜ᱾ ᱡᱤᱵᱚᱱ ᱟᱢᱟᱜ᱾ ᱞᱟᱹᱜᱤᱫ ᱪᱤᱠᱟᱹ ᱢᱮᱱᱟᱜᱼᱟ ᱡᱤᱵᱚᱱ ᱟᱢᱟᱜ, ᱱᱤᱝᱠᱟ᱾ ᱤᱱᱟᱹ ᱠᱟᱛᱮ ᱫᱚ ᱢᱮᱱᱟᱜᱼᱟ, ᱟᱹᱛᱩ ᱪᱟᱞᱟᱜ ᱠᱟᱱ ᱡᱟᱜᱟ ᱡᱩᱢᱤ, ᱱᱤᱞᱟᱹᱢ ᱪᱟᱵᱟᱜ ᱠᱟᱱ ᱡᱟᱹᱛᱤ ᱫᱷᱚᱨᱚᱢ, ᱦᱟᱭ ᱨᱮ ᱥᱚᱨᱚᱥ ᱥᱚᱢᱟᱡᱽ ᱰᱚᱢᱵᱚᱞ ᱰᱚᱢᱵᱚᱞ᱾ ᱚᱱᱟ ᱫᱚᱵᱚᱱ ᱧᱮᱞᱟ ᱢᱤᱫᱴᱮᱱ, ᱵᱟᱨᱭᱟ, ᱯᱮᱭᱟ, ᱯᱩᱱᱭᱟ, ᱢᱚᱬᱮ ᱜᱚᱴᱮᱡ, ᱢᱚᱬᱮ ᱜᱚᱴᱮᱡ ᱥᱠᱮᱞ ᱨᱮ᱾ ᱟᱹᱛᱩ ᱪᱟᱞᱟᱜ ᱠᱟᱱ ᱡᱟᱜᱟ ᱡᱩᱢᱤ, ᱱᱤᱞᱟᱹᱢ ᱪᱟᱵᱟᱜ ᱠᱟᱱ ᱡᱟᱹᱛᱤ ᱫᱷᱚᱨᱚᱢ᱾ ᱱᱤᱭᱟᱹ ᱜᱮᱵᱚᱱ ᱧᱮᱞ ᱞᱮᱜᱮ᱾ ᱦᱟᱸᱰᱮ ᱪᱮᱫ ᱞᱮᱠᱟᱧ ᱞᱟᱹᱭ ᱠᱮᱫᱟ, 1 ᱢᱤᱫ ᱫᱷᱚᱢ ᱞᱤᱱ ᱛᱚᱨᱟ ᱠᱟᱛᱮ 2 ᱨᱮᱵᱚᱱ ᱪᱟᱞᱟᱜᱼᱟ, 2 ᱟᱨ ᱢᱤᱫ ᱫᱷᱚᱢ ᱵᱚᱱ ᱞᱤᱱᱟ᱾ ᱱᱤᱭᱟᱹ ᱜᱮ ᱦᱩᱭᱩᱜ ᱠᱟᱱᱟ ᱟᱹᱛᱩ᱾ ᱤᱱᱟᱹ ᱠᱟᱛᱮ ᱪᱟᱞᱟᱜ ᱠᱟᱱ ᱡᱟᱭᱜᱟ ᱡᱩᱢᱤ, ᱚᱱᱟ ᱫᱚ ᱦᱟᱸᱜ ᱡᱟᱭᱜᱟ ᱡᱩᱢᱤ ᱫᱚ ᱵᱟᱵᱚᱱ ᱧᱮᱞ ᱦᱟᱛᱟᱲᱟ, ᱪᱟᱞᱟᱜ ᱠᱟᱱ ᱵᱚᱱ ᱧᱮᱞ ᱞᱮᱜᱮ᱾ ᱪᱟᱞᱟᱜ ᱠᱟᱱ ᱫᱚ ᱱᱤᱭᱟᱹ ᱢᱤᱫ ᱫᱷᱚᱢ, ᱱᱤᱭᱟᱹ, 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 ᱱᱤᱝᱠᱟ᱾ ᱟᱹᱛᱩ ᱪᱟᱞᱟᱜ ᱠᱟᱱ, ᱟᱹᱛᱩ ᱵᱚᱱ ᱧᱮᱞ ᱠᱮᱫᱟ ᱱᱤᱭᱟᱹ ᱠᱤᱱ ᱛᱮ, ᱱᱤᱝᱠᱟ᱾ ᱪᱟᱞᱟᱜ ᱠᱟᱱ ᱫᱚ ᱱᱤᱭᱟᱹ, ᱱᱤᱭᱟᱹ, ᱟᱨ ᱱᱤᱭᱟᱹ ᱵᱚᱱ ᱫᱚᱱ ᱯᱟᱨᱚᱢ ᱪᱟᱞᱟᱜᱼᱟ ᱱᱤᱭᱟᱹ ᱨᱮ, ᱱᱤᱝᱠᱟ, ᱱᱤᱝᱠᱟ᱾ ᱪᱟᱞᱟᱜ ᱠᱟᱱ ᱡᱟᱭᱜᱟ ᱡᱩᱢᱤ ᱫᱚ ᱱᱤᱭᱟᱹ ᱨᱮ, ᱡᱟᱭᱜᱟ ᱡᱩᱢᱤ᱾ ᱟᱨ ᱫᱚ ᱢᱮᱱᱟᱜᱼᱟ ᱱᱤᱞᱟᱹᱢ ᱪᱟᱵᱟᱜ ᱠᱟᱱ ᱡᱟᱹᱛᱤ ᱫᱷᱚᱨᱚᱢ ᱦᱚᱸ, ᱡᱮᱴᱟᱧ ᱞᱟᱹᱭᱟᱫ ᱵᱚᱱᱟ ᱱᱤᱝᱠᱟ ᱜᱮ, ᱚᱱᱟ ᱦᱚᱸ ᱧᱮᱞ ᱯᱮ ᱦᱟᱸᱜ᱾ ᱱᱤᱞᱟᱹᱢ ᱪᱟᱵᱟᱜ ᱠᱟᱱ ᱡᱟᱹᱛᱤ ᱫᱷᱚᱨᱚᱢ᱾ ᱤᱱᱟᱹ ᱠᱟᱛᱮ ᱢᱮᱱᱟᱜᱼᱟ ᱦᱟᱭ ᱨᱮ ᱥᱚᱨᱚᱥ ᱥᱚᱢᱟᱡᱽ ᱰᱚᱢᱵᱚᱞ ᱰᱚᱢᱵᱚᱞ, ᱚᱱᱟ ᱦᱚᱸ ᱚᱱᱠᱟ ᱜᱮ ᱧᱟᱢᱟ᱾ ᱦᱟᱭ ᱨᱮ ᱥᱚᱨᱚᱥ ᱥᱚᱢᱟᱡᱽ ᱰᱚᱢᱵᱚᱞ ᱰᱚᱢᱵᱚᱞ᱾ ᱱᱚᱰᱮ ᱠᱷᱟᱹᱞᱤ ᱦᱟᱸᱜ ᱰᱚᱢᱵᱚᱞ ᱰᱚᱢᱵᱚᱞ ᱛᱮ ᱠᱷᱟᱹᱞᱤ ᱚᱱᱠᱟ ᱯᱟᱲᱟᱜ ᱠᱟᱱᱟ᱾ ᱱᱟᱛᱮ ᱠᱷᱚᱱ ᱦᱤᱡᱩᱜ ᱡᱚᱠᱷᱟᱡ ᱱᱤᱭᱟᱹ ᱵᱟᱨ ᱫᱷᱚᱢ ᱞᱤᱧ ᱛᱚᱨᱟᱜ ᱠᱟᱱᱟ᱾ ᱱᱤᱝᱠᱟ᱾ ᱧᱮᱞ ᱯᱮ ᱦᱟᱸᱜ, ᱵᱟᱹᱭ ᱛᱮ ᱵᱟᱡᱟᱣ ᱫᱟᱹᱧ᱾ ᱦᱟᱭ ᱨᱮ ᱥᱚᱨᱚᱥ ᱥᱚᱢᱟᱡᱽ ᱰᱚᱢᱵᱚᱞ ᱰᱚᱢᱵᱚᱞ᱾ ᱥᱮᱨᱮᱧ ᱫᱚ ᱱᱤᱱᱟᱹᱜ ᱜᱮᱭᱟ᱾ ᱟᱨ ᱡᱟᱦᱟᱸᱭ ᱠᱚ ᱡᱩᱫᱤ ᱵᱮᱠᱜᱨᱟᱣᱩᱱᱰ ᱢᱤᱭᱩᱡᱤᱠ ᱪᱮᱫ ᱯᱮ ᱢᱮᱱᱟ, ᱛᱚᱵᱮ ᱠᱚᱢᱮᱱᱴ ᱨᱮᱯᱮ ᱞᱟᱹᱭᱟ᱾ ᱚᱱᱟ ᱞᱟᱹᱜᱤᱫ ᱦᱚᱸ ᱮᱴᱟᱜ ᱛᱮ ᱦᱟᱸᱜ ᱵᱷᱤᱰᱤᱭᱳᱧ ᱵᱮᱱᱟᱣᱟ᱾ ᱟᱨ ᱤᱱᱟᱹ ᱠᱟᱛᱮ ᱫᱚ ᱥᱮᱨᱮᱧ ᱢᱮᱱᱟᱜᱼᱟ ᱠᱩᱲᱤ ᱥᱮᱨᱮᱧᱟᱜ, ᱢᱮᱫ ᱛᱟᱦᱮᱱ ᱛᱩᱞᱩᱡ ᱵᱟᱵᱩᱱ ᱠᱟᱲᱟᱜ᱾ ᱱᱚᱣᱟ ᱜᱮ, ᱚᱱᱟ ᱦᱚᱸ ᱯᱨᱚᱛᱷᱚᱢ ᱥᱴᱮᱯ ᱡᱮᱴᱟᱧ ᱞᱟᱹᱭ ᱟᱵᱚᱱᱟ, ᱚᱱᱟ ᱥᱴᱮᱯ ᱨᱮ ᱪᱟᱞᱟᱜᱼᱟ᱾ ᱢᱮᱫ ᱛᱟᱦᱮᱱ ᱛᱩᱞᱩᱡ ᱵᱟᱵᱩᱱ ᱠᱟᱲᱟᱜ, ᱯᱚᱨᱤᱪᱤᱛ ᱯᱚᱨᱮ ᱨᱮ ᱥᱟᱶ ᱵᱟᱵᱩᱱ ᱯᱮᱲᱟᱜ᱾ ᱢᱮᱫ ᱛᱟᱦᱮᱱ ᱛᱩᱞᱩᱡ ᱵᱟᱵᱩᱱ ᱠᱟᱲᱟᱜ, ᱯᱚᱨᱤᱪᱤᱛ ᱯᱚᱨᱮ ᱨᱮ ᱥᱟᱶ ᱵᱟᱵᱩᱱ ᱯᱮᱲᱟᱜ᱾ ᱢᱮᱱᱟᱠᱚ ᱡᱚᱜᱟᱣ ᱛᱟᱱᱟᱜ ᱢᱮᱭᱟ, ᱢᱮᱱᱟᱠᱚ ᱵᱩᱞᱟᱹᱣ ᱛᱟᱱᱟᱜ ᱢᱮᱭᱟ, ᱪᱩᱢᱤ ᱦᱟᱢᱮᱴ ᱞᱟᱹᱜᱤᱫ ᱢᱮᱨᱮ ᱢᱮᱨᱮ᱾ ᱮᱠᱮ ᱜᱮᱞᱤᱧ ᱪᱟᱞᱟᱜ ᱠᱟᱱᱟ᱾ ᱞᱟᱦᱟ ᱪᱮᱫ ᱞᱮᱠᱟᱧ ᱞᱟᱹᱭᱟᱫ ᱵᱚᱱᱟᱹᱧ, ᱱᱤᱭᱟᱹ ᱥᱮᱨᱮᱧ, ᱱᱤᱭᱟᱹᱴᱟᱜ ᱟᱨ ᱥᱴᱮᱯ ᱨᱮᱦᱚᱸ ᱚᱱᱠᱟ ᱜᱮ ᱞᱤᱱᱚᱜᱼᱟ᱾ ᱟᱥᱟᱧ ᱫᱚᱦᱚᱭᱮᱫᱟ ᱡᱟᱹᱱᱤᱡ ᱯᱮ ᱵᱩᱡᱷᱟᱹᱣ ᱧᱟᱢ ᱠᱮᱫᱟ ᱟᱨ ᱯᱮ ᱪᱮᱫ ᱫᱟᱲᱮᱭᱟᱫᱟ ᱯᱮ᱾ ᱟᱨ ᱠᱩᱥᱤᱭᱟᱜ ᱠᱷᱟᱱ ᱵᱷᱤᱰᱤᱭᱳ ᱯᱮ ᱞᱟᱭᱤᱠ ᱛᱚᱨᱟᱣᱟ ᱟᱨ ᱥᱟᱶᱛᱮ ᱪᱮᱱᱮᱞ ᱯᱮ ᱥᱟᱵᱥᱠᱨᱟᱭᱤᱵᱟ᱾ ᱢᱟ ᱮᱱᱠᱷᱟᱱ ᱡᱚᱦᱟᱨ, ᱧᱟᱯᱟᱢ ᱦᱩᱭᱩᱜᱼᱟ ᱟᱨᱦᱚᱸ ᱯᱚᱨᱮᱨ ᱵᱷᱤᱰᱤᱭᱳ ᱨᱮ᱾